ᱠᱟᱱᱟ, ᱜᱟᱯᱟ ᱫᱚᱠᱚ ᱜᱤᱰᱤ ᱠᱟᱭ ᱠᱟᱱᱟ᱾ ᱦᱳᱭ, ᱦᱳᱭ᱾ ᱦᱮᱸ, ᱦᱟᱯᱮ, ᱦᱟᱯᱮ, ᱱᱟᱥᱮᱱᱟᱜ ᱟᱯᱮ ᱛᱷᱤᱨᱩᱜ ᱯᱮ, ᱟᱸᱡᱚᱢ ᱯᱩᱨᱟᱹᱣ ᱯᱮ ᱤᱧᱟᱹᱜ ᱠᱟᱛᱷᱟ᱾ ᱡᱟᱦᱟᱸ ᱛᱤᱱ ᱨᱮ ᱱᱟᱦᱟᱜ ᱵᱤᱥᱥᱚᱠᱚᱨᱢᱟ ᱯᱩᱡᱟ ᱦᱩᱭᱩᱜᱼᱟ, ᱧᱮᱞ ᱯᱮ, ᱡᱟᱦᱟᱸᱭ ᱠᱚᱣᱟᱜ ᱢᱚᱴᱚᱨ ᱥᱟᱭᱠᱮᱞ ᱢᱮᱱᱟᱜᱼᱟ, ᱩᱱᱠᱩ ᱠᱚ ᱵᱚᱸᱜᱟᱭᱟ᱾ ᱱᱩᱠᱩ ᱟᱭᱳ ᱦᱚᱲ ᱠᱚᱣᱟᱜ ᱫᱚ ᱵᱟᱹᱱᱩᱜᱼᱟ ᱢᱚᱴᱚᱨ ᱥᱟᱭᱠᱮᱞ, ᱱᱩᱠᱩ ᱫᱚ ᱵᱟᱠᱚ ᱵᱚᱸᱜᱟᱭᱟ᱾ ᱚᱠᱚᱭ ᱠᱚᱠᱚ ᱵᱚᱸᱜᱟᱭᱮᱜᱼᱟ? ᱨᱟᱛᱟ ᱡᱩᱣᱟᱹᱱ ᱠᱚᱲᱟ ᱠᱩᱲᱤ ᱠᱚ ᱵᱚᱸᱜᱟᱭᱮᱜᱼᱟ᱾ ᱟᱨ ᱩᱱᱠᱩ ᱡᱟᱦᱟᱸᱭ ᱠᱚ ᱦᱩᱱᱟᱹᱝ ᱱᱚᱣᱟ ᱪᱮᱫᱚᱜ ᱨᱮᱭᱟᱜ ᱠᱟᱛᱷᱟ, ᱩᱱᱠᱩ ᱱᱚᱣᱟ ᱟᱠᱷᱲᱟ ᱨᱮ ᱵᱟᱹᱱᱩᱜ ᱠᱚᱣᱟ᱾ ᱩᱱᱠᱩ ᱫᱚ ᱢᱮᱱᱢᱮ ᱠᱷᱨᱤᱥᱴᱤᱭᱟᱱ, ᱢᱮᱱᱢᱮ ᱢᱩᱥᱞᱤᱢ, ᱱᱩᱠᱩ ᱫᱚ ᱵᱤᱥᱥᱚᱠᱚᱨᱢᱟ ᱵᱟᱠᱚ ᱵᱚᱸᱜᱟᱭᱟ᱾ ᱱᱩᱠᱩᱣᱟᱜ ᱫᱚ ᱜᱟᱹᱰᱤ ᱫᱚ ᱵᱟᱹᱱᱩᱜ ᱟᱱᱛᱮ, ᱩᱱᱠᱩ ᱠᱷᱚᱱ ᱟᱵᱚ ᱵᱤᱥᱛᱤ ᱵᱚ ᱠᱤᱥᱟᱹᱬ ᱛᱮ ᱵᱟᱵᱚ ᱠᱤᱥᱟᱹᱬᱟ, ᱠᱚᱠᱞᱚ ᱟᱵᱚ, ᱠᱚᱠᱞᱚ ᱟᱵᱚ, ᱚᱱᱟ ᱠᱷᱟᱹᱛᱤᱨ ᱵᱚ ᱵᱚᱸᱜᱟᱭᱮᱜᱼᱟ᱾ ᱤᱱᱤ ᱥᱟᱱᱛᱟᱲ ᱜᱮ ᱚᱱᱟ ᱜᱷᱚᱴᱨᱟ ᱥᱮᱫ ᱛᱮ ᱠᱤᱧᱡᱷᱤᱨ ᱮ ᱯᱟᱨᱚᱢᱚᱜ ᱢᱟ, ᱜᱟᱹᱰᱤ ᱱᱟᱥᱮᱱᱟᱜ ᱮ ᱛᱤᱸᱜᱩ ᱧᱚᱜᱟ, ᱟᱨ ᱮ ᱰᱚᱵᱚᱜ ᱡᱚᱦᱟᱨ᱾ ᱥᱟᱹᱨᱤ ᱠᱟᱛᱷᱟ ᱪᱮ ᱮᱲᱮ ᱠᱟᱛᱷᱟ? ᱢᱮᱱᱠᱷᱟᱱ ᱤᱱᱤ ᱥᱟᱱᱛᱟᱲ ᱜᱮ ᱚᱱᱮ ᱚᱱᱟ ᱡᱟᱦᱮᱨ ᱥᱮᱫ ᱛᱮ ᱯᱟᱨᱚᱢᱚᱜ ᱢᱟ, ᱠᱚᱭᱚᱜ ᱦᱚᱸ ᱵᱟᱭ ᱠᱚᱭᱚᱜᱟ᱾ ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱤᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱤᱠᱷᱟᱹᱱ ᱛᱮᱦᱮᱧ ᱟᱵᱚᱨᱤᱱ ᱦᱚᱲ ᱮᱴᱟᱜ ᱦᱚᱲᱟᱜ ᱰᱟᱦᱟᱨ, ᱮᱴᱟᱜ ᱦᱚᱲᱟᱜ ᱨᱚᱲ, ᱮᱴᱟᱜ ᱦᱚᱲᱟᱜ ᱠᱟᱹᱢᱤ ᱠᱟᱹᱥᱱᱤ ᱧᱮᱞ ᱠᱟᱛᱮ ᱯᱟᱹᱪᱷᱞᱟᱹ ᱨᱮᱠᱚ ᱠᱩᱫᱟᱹᱣ ᱟᱠᱟᱫ ᱠᱚᱣᱟ᱾ ᱛᱮᱦᱮᱧ ᱟᱵᱚ ᱵᱚᱸᱜᱟ ᱵᱩᱨᱩ ᱠᱷᱚᱱ ᱵᱚ ᱥᱟᱦᱟ ᱟᱠᱟᱱᱟ᱾ ᱟᱫᱚ ᱱᱤᱛᱚᱜ ᱥᱚᱦᱨᱟᱭ ᱠᱟᱛᱷᱟ ᱱᱟᱥᱮᱱᱟᱜ ᱤᱧ ᱞᱟᱹᱭ ᱟᱯᱮᱭᱟ᱾ ᱚᱸᱰᱮ ᱡᱚᱠᱷᱚᱱ ᱠᱩᱱᱟᱹᱢᱤ ᱠᱚ ᱱᱮᱰᱟ ᱟᱠᱟᱫᱼᱟ, ᱱᱚᱣᱟ ᱫᱚ ᱩᱱᱟᱹᱜ ᱠᱷᱟᱴᱚ ᱛᱮᱫᱚ ᱵᱟᱭ ᱪᱟᱵᱟᱜᱼᱟ᱾ ᱚᱱᱟ ᱫᱚ ᱟᱨ ᱢᱤᱫ ᱫᱤᱱ ᱡᱟᱦᱟᱸ ᱛᱤᱥ ᱱᱟᱜ ᱯᱮ ᱫᱩᱲᱩᱵᱼᱟ, ᱡᱩᱫᱤ ᱜᱤᱫᱽᱨᱟᱹ ᱯᱤᱫᱽᱨᱟᱹ ᱯᱮ ᱫᱩᱲᱩᱵ ᱫᱟᱲᱮᱭᱟᱠᱚᱣᱟ, ᱯᱩᱨᱟᱹ 2 ᱜᱷᱚᱱᱴᱟᱧ ᱞᱟᱹᱭ ᱟᱯᱮᱭᱟ, ᱥᱚᱦᱨᱟᱭ ᱜᱤᱧ ᱞᱟᱹᱭ ᱟᱯᱮᱭᱟ 2 ᱜᱷᱚᱱᱴᱟ, 1 ᱜᱷᱚᱱᱴᱟ ᱫᱚ ᱵᱟᱝᱟ, ᱯᱩᱨᱟᱹ 2 ᱜᱷᱚᱱᱴᱟ ᱴᱟᱭᱤᱢ ᱠᱚ ᱤᱧ ᱡᱟᱦᱟᱸ ᱫᱤᱥᱚᱢᱤᱧ ᱫᱟᱬᱟᱱᱟ᱾ ᱮᱢ ᱫᱚᱨᱠᱟᱨ, ᱦᱳᱭ᱾ ᱦᱳᱭ, ᱵᱟᱝᱟ, ᱤᱧᱤᱧ ᱨᱚᱲᱟ, ᱚᱱᱮᱧ ᱜᱷᱚᱱᱴᱟ ᱧᱮᱞ ᱠᱟᱛᱮᱧ ᱨᱚᱲᱟ ᱛᱚ, ᱮᱱᱠᱷᱟᱱ ᱢᱩᱪᱟᱹᱫᱚᱜ ᱛᱮᱫᱚ 2 ᱜᱷᱚᱱᱴᱟ ᱞᱟᱜᱟᱜᱼᱟ᱾ ᱟᱨ 2 ᱜᱷᱚᱱᱴᱟ ᱡᱟᱦᱟᱸ ᱛᱤᱨᱮᱯᱮ ᱟᱸᱡᱚᱢ ᱯᱩᱨᱟᱹᱣᱟ, ᱩᱱ ᱡᱚᱦᱚᱜ ᱩᱛᱟᱹᱨ ᱯᱮ ᱴᱷᱤᱠᱟᱹᱭᱟ, ᱵᱟᱝᱟ, ᱥᱚᱦᱨᱟᱭ ᱫᱚ ᱪᱮᱫ ᱠᱟᱱᱟ ᱢᱮᱱᱛᱮ᱾ ᱱᱚᱝᱠᱟ ᱢᱮᱱ ᱡᱚᱝ ᱛᱮᱫᱚ ᱟᱞᱜᱟ ᱜᱮᱭᱟ ᱥᱚᱦᱨᱟᱭ ᱫᱚ᱾ ᱦᱳᱭ, ᱥᱚᱦᱨᱟᱭ᱾ ᱦᱮᱸ, ᱱᱚᱜᱼᱚ ᱱᱚᱝᱠᱟ ᱜᱮ ᱱᱟᱦᱟᱜ ᱵᱚ ᱵᱩᱡᱷᱟᱹᱣᱟ᱾ ᱛᱚ, ᱟᱵᱚ ᱞᱮᱠᱟᱛᱮ ᱢᱤᱫᱴᱮᱱ ᱥᱮᱨᱣᱟ ᱠᱟᱛᱷᱟᱧ ᱞᱟᱹᱭᱟ᱾ ᱥᱮᱨᱣᱟ ᱫᱚ ᱪᱮᱫ? ᱡᱟᱦᱟᱸ ᱥᱮᱵᱟ ᱫᱮᱵᱟ ᱨᱮᱭᱟᱜ ᱠᱟᱛᱷᱟ, ᱡᱚᱠᱷᱚᱱ ᱟᱭᱳ ᱦᱚᱲ ᱠᱚᱠᱚ ᱦᱮᱡ ᱟᱠᱟᱱᱟ, ᱵᱟᱵᱟ ᱦᱚᱲ ᱠᱚᱠᱚ ᱦᱮᱡ ᱟᱠᱟᱱᱟ, ᱱᱚᱣᱟ ᱠᱟᱹᱴᱤᱡ ᱵᱚ ᱪᱮᱫᱚᱜᱼᱟ᱾ ᱟᱵᱚᱨᱮᱱ ᱦᱟᱯᱲᱟᱢ ᱠᱚᱫᱚ ᱡᱟᱦᱟᱸ ᱥᱮᱨᱣᱟ ᱢᱟᱱᱮ ᱥᱮᱵᱟ ᱫᱮᱵᱟ ᱨᱮᱭᱟᱜ ᱠᱟᱛᱷᱟᱧ ᱞᱟᱹᱭᱟᱫ ᱯᱮ ᱫᱚ, ᱚᱱᱟ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱠᱚ ᱠᱟᱹᱢᱤᱭᱟ᱾ ᱡᱟᱦᱟᱸ ᱱᱟᱯᱟᱭᱟᱜ ᱠᱟᱹᱢᱤ, ᱡᱟᱦᱟᱸ ᱵᱮᱥᱟᱜ ᱠᱟᱹᱢᱤ, ᱚᱱᱟ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱠᱚ ᱠᱟᱹᱢᱤᱭᱟ᱾ ᱱᱚᱣᱟ ᱫᱚ ᱦᱟᱯᱲᱟᱢ ᱠᱚᱣᱟᱜ ᱯᱟᱭᱛᱟᱨ ᱠᱟᱱᱟ᱾ ᱤᱠᱷᱟᱹᱱ ᱛᱮᱦᱮᱧ ᱦᱩᱭᱛᱚ ᱚᱱᱟ ᱦᱟᱯᱲᱟᱢ ᱠᱚᱣᱟᱜ ᱯᱟᱭᱛᱟᱨ ᱵᱟᱵᱚ ᱵᱟᱲᱟᱭ ᱛᱤᱭᱳᱜ ᱫᱟᱲᱮ ᱟᱠᱟᱣᱫᱟ, ᱵᱟ ᱵᱟᱵᱚ ᱯᱟᱸᱡᱟ ᱛᱤᱭᱳᱜ ᱫᱟᱲᱮ ᱟᱠᱟᱫᱼᱟ, ᱚᱱᱟ ᱠᱷᱟᱹᱛᱤᱨ ᱛᱮᱵᱚ ᱦᱟᱱᱛᱮ ᱱᱟᱛᱮ ᱟᱠᱟᱱᱟ᱾ ᱢᱤᱢᱤᱫᱴᱟᱹᱝ ᱩᱫᱟᱦᱚᱨᱚᱱ ᱚᱸᱰᱮᱧ ᱮᱢᱟ ᱯᱮᱭᱟ᱾ ᱦᱳᱭ, ᱦᱳᱭ᱾ ᱡᱟᱦᱟᱸ ᱛᱤᱱᱨᱮ ᱟᱵᱚ ᱵᱟᱹᱦᱩ ᱧᱮᱞ ᱵᱚ ᱪᱟᱞᱟᱜᱼᱟ ᱱᱟᱣᱟ ᱛᱮ, ᱦᱳᱭ, ᱦᱳᱭ᱾ ᱩᱱ ᱡᱚᱦᱚᱜ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱠᱚ ᱪᱟᱞᱟᱜᱼᱟ, ᱠᱮᱪᱟᱜ ᱠᱟᱛᱮ ᱫᱚ ᱵᱟᱠᱚ ᱪᱟᱞᱟᱜᱼᱟ᱾ ᱡᱟᱦᱟᱸ ᱛᱤᱱᱨᱮ ᱱᱟᱣᱟ ᱚᱲᱟᱜ ᱠᱚ ᱵᱮᱱᱟᱣᱟ ᱟᱵᱚᱨᱮᱱ ᱦᱚᱲ, ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱚᱱᱟ ᱠᱷᱩᱱᱴᱤ ᱢᱤᱫᱴᱟᱹᱝ ᱫᱚᱠᱚ ᱵᱤᱫᱟ᱾ ᱛᱟᱭᱚᱢ ᱫᱚ ᱡᱟᱦᱟᱸ ᱛᱤᱥ ᱜᱮ ᱯᱩᱨᱟᱹᱣᱮᱱ᱾ ᱵᱩᱡᱷᱟᱹᱣ ᱠᱮᱜᱼᱟ ᱯᱮ? ᱚᱱᱠᱟ ᱜᱮ ᱥᱮᱫᱟᱭ ᱵᱟᱸᱫᱤ ᱛᱟᱦᱮᱸ ᱠᱟᱱᱟ, ᱡᱟᱦᱟᱸ ᱛᱤᱱᱨᱮ ᱚᱱᱟ ᱵᱟᱸᱫᱤ ᱦᱩᱲᱩ ᱠᱚ ᱵᱚᱜᱚᱡᱟ, ᱚᱱᱟ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱠᱚ ᱵᱚᱜᱚᱡᱟ᱾ ᱪᱟᱸᱫᱚ ᱠᱮᱪᱟᱜ ᱠᱟᱛᱮ ᱫᱚ ᱵᱟᱝ ᱜᱮ᱾ ᱚᱱᱠᱟ ᱠᱚ ᱤᱭᱟᱹ ᱞᱟᱜᱼᱟ᱾ ᱱᱚᱣᱟ ᱫᱚ ᱦᱟᱯᱲᱟᱢ ᱠᱚᱣᱟᱜ ᱯᱟᱭᱛᱟᱨ ᱠᱟᱱᱟ, ᱤᱧᱟᱹᱜ ᱫᱚ ᱢᱚᱱᱮ ᱨᱮᱭᱟᱜ ᱠᱟᱛᱷᱟ ᱫᱚ ᱵᱟᱝ ᱠᱟᱱᱟ᱾ ᱦᱳᱭ, ᱦᱳᱭ᱾ ᱚᱱᱠᱟ ᱜᱮ ᱟᱭᱳ ᱦᱚᱲ ᱠᱚᱦᱚᱸ ᱡᱟᱦᱟᱸ ᱛᱤᱱᱨᱮ ᱟᱠᱚ ᱪᱩᱞᱦᱟᱹ ᱦᱟᱥᱟ ᱠᱚ ᱟᱹᱜᱩᱭᱟ, ᱪᱩᱞᱦᱟᱹ ᱠᱚ ᱵᱮᱱᱟᱣᱟ, ᱚᱱᱟ ᱫᱚ ᱢᱩᱞᱩᱜ ᱠᱷᱚᱱ ᱠᱩᱱᱟᱹᱢᱤ ᱵᱷᱤᱛᱨᱤ ᱨᱮᱜᱮ ᱠᱚ ᱟᱹᱜᱩᱭᱟ᱾ ᱪᱩᱞᱦᱟᱹ ᱦᱟᱥᱟ᱾ ᱱᱚᱣᱟ ᱫᱚ ᱦᱟᱯᱲᱟᱢ ᱠᱚᱣᱟᱜ ᱯᱟᱭᱛᱟᱨ ᱠᱟᱱᱟ᱾ ᱚᱸᱰᱮ ᱠᱷᱚᱱ ᱜᱮ ᱵᱟᱲᱟᱭ ᱯᱮ, ᱟᱵᱚᱨᱮᱱ ᱦᱟᱯᱲᱟᱢ ᱠᱚᱫᱚ ᱱᱚᱣᱟ ᱠᱚ ᱞᱟᱹᱭ ᱦᱚᱴᱚ ᱟᱠᱟᱫ ᱵᱚᱱᱟ, ᱢᱩᱞᱩᱜ ᱠᱷᱚᱱ ᱠᱩᱱᱟᱹᱢᱤ ᱵᱷᱤᱛᱨᱤ ᱨᱮ ᱟᱵᱚ ᱫᱚ ᱱᱟᱯᱟᱭᱟᱜ ᱵᱚᱸᱜᱟ ᱵᱩᱨᱩ ᱥᱟᱨ ᱥᱟᱹᱜᱩᱱ ᱞᱮᱠᱟᱱ ᱠᱟᱹᱢᱤ ᱫᱚ ᱠᱟᱹᱢᱤ ᱨᱮᱭᱟᱜ ᱠᱟᱛᱷᱟ᱾ ᱢᱮᱱᱠᱷᱟᱱ ᱚᱠᱟ ᱨᱮᱪᱚ ᱵᱚ ᱟᱫ ᱮᱱ? ᱵᱟᱝ ᱫᱚ ᱱᱩᱠᱩ ᱪᱷᱟᱹᱛᱤᱠ ᱠᱚ ᱯᱟᱸᱡᱟ ᱛᱮᱵᱚ ᱟᱫ ᱮᱱ᱾ ᱦᱟᱱᱮ ᱟᱢᱵᱟᱵᱟᱹᱥᱭᱟᱹ ᱨᱮᱵᱚ ᱥᱚᱦᱨᱟᱭᱚᱜ ᱠᱟᱱᱟ, ᱦᱟᱱᱮ ᱦᱳᱭ, ᱵᱮᱱᱟᱣ ᱜᱚᱫ ᱞᱟᱹᱜᱤᱫ᱾ ᱚᱱᱠᱟᱜ ᱠᱟᱱ ᱜᱮᱭᱟ᱾ ᱦᱳᱭ, ᱮᱱᱟᱝ ᱤᱧ ᱢᱮᱛᱟᱫ ᱯᱮ ᱞᱮᱠᱟ, ᱱᱚᱜᱼᱚᱭ ᱱᱟᱦᱟᱜ ᱠᱩᱱᱟᱹᱢᱤ ᱠᱮᱪᱟᱜ ᱮᱱᱠᱷᱟᱱ ᱢᱟᱜᱽ ᱵᱚ ᱵᱚᱸᱜᱟᱭᱟ ᱱᱟᱦᱟᱜ᱾ ᱢᱟᱱᱮ ᱥᱟᱠᱨᱟᱛ ᱵᱟᱥᱠᱮ ᱮᱱᱠᱷᱟᱱ ᱢᱟᱜᱽ ᱵᱚᱸᱜᱟᱜ ᱠᱷᱟᱱ ᱫᱚ, ᱠᱩᱱᱟᱹᱢᱤ ᱠᱮᱪᱟᱜ ᱮᱱᱠᱷᱟᱱ ᱢᱟᱜᱽ ᱵᱚ ᱵᱚᱸᱜᱟᱭᱟ᱾ ᱮᱱᱠᱷᱟᱱ ᱫᱚ ᱚᱱᱮ ᱡᱮ ᱦᱟᱯᱲᱟᱢ ᱠᱚᱣᱟᱜ ᱯᱟᱭᱛᱟᱨ, ᱢᱩᱞᱩᱜ ᱠᱷᱚᱱ ᱠᱩᱱᱟᱹᱢᱤ ᱵᱷᱤᱛᱨᱤ ᱨᱮ ᱵᱚᱸᱜᱟᱜ ᱨᱮᱭᱟᱜ ᱠᱟᱛᱷᱟ, ᱵᱟ ᱥᱟᱨ ᱥᱟᱹᱜᱩᱱᱚᱜ ᱨᱮᱭᱟᱜ ᱠᱟᱛᱷᱟ, ᱚᱱᱟ ᱫᱚᱵᱚ ᱞᱮᱵᱮᱫ ᱞᱟᱸᱰᱷᱚ ᱠᱮᱜᱼᱟ᱾ ᱡᱚᱠᱷᱚᱱ ᱵᱚ ᱞᱮᱵᱮᱫ ᱞᱟᱸᱰᱷᱚ ᱠᱮᱜᱼᱟ, ᱟᱫᱚ ᱵᱚ ᱢᱮᱱᱮᱜᱼᱟ, ᱱᱩᱠᱩ ᱪᱷᱟᱹᱛᱤᱠ ᱮᱸᱜᱟᱛᱮ ᱟᱞᱮ ᱥᱩᱨ ᱨᱮ ᱱᱩᱠᱩ ᱫᱚ ᱠᱩᱬᱵᱤ ᱠᱚ ᱮᱢᱟᱱ ᱠᱚᱫᱚ ᱠᱚ ᱠᱤᱥᱟᱹᱬᱚᱜ ᱠᱟᱱᱟ, ᱟᱞᱮ ᱫᱚᱞᱮ ᱨᱮᱸᱜᱮᱡᱚᱜ ᱠᱟᱱᱟ, ᱟᱞᱮ ᱫᱚ ᱱᱟᱞᱦᱟ ᱯᱤᱲᱦᱟᱹᱜ ᱠᱟᱱᱟᱞᱮ ᱫᱤᱱ ᱜᱮ᱾ ᱮ ᱵᱷᱟᱹᱭ, ᱟᱢ ᱢᱟ ᱟᱯᱱᱟᱨᱟᱜ ᱥᱮᱨᱣᱟ ᱠᱟᱛᱷᱟ ᱜᱮᱢ ᱦᱤᱲᱤᱧ ᱟᱠᱟᱫ, ᱟᱢ ᱜᱮᱢ ᱟᱫ ᱟᱠᱟᱫ᱾ ᱪᱤᱠᱟ ᱵᱟᱢ ᱟᱫᱚᱜᱼᱟ? ᱚᱱᱮ ᱚᱱᱟ ᱠᱷᱟᱹᱛᱤᱨ ᱛᱮᱜᱮ ᱚᱱᱟ ᱵᱮᱛᱠᱩᱸᱫᱽᱨᱤ ᱰᱟᱹᱦᱤ ᱨᱮᱫᱚ ᱱᱚᱜᱼᱚᱭ ᱛᱤᱱᱟᱹᱜ ᱜᱟᱱ ᱯᱟᱨᱟᱵᱽ ᱫᱚ ᱠᱩᱱᱟᱹᱢᱤ ᱢᱮᱱᱛᱮ ᱠᱚ ᱱᱮᱰᱟ ᱦᱚᱴᱚ ᱟᱠᱟᱫᱼᱟ᱾ ᱟᱨ ᱛᱤᱱᱟᱹᱜ ᱜᱟᱱ ᱫᱚ ᱚᱱᱮ ᱢᱩᱞᱩᱜ 5 ᱢᱟᱦᱟ ᱨᱮᱜᱮ ᱡᱚᱛᱚ ᱯᱮᱭᱟ ᱪᱟᱸᱫᱚ ᱪᱷᱟᱰᱟ ᱠᱟᱛᱮ ᱚᱱᱮ 12 ᱪᱟᱸᱫᱚ ᱠᱷᱚᱱ ᱱᱚᱴᱤ ᱪᱟᱸᱫᱚ ᱫᱚ ᱡᱚᱛᱚ ᱜᱮ ᱢᱩᱞᱩᱜ 5 ᱢᱟᱦᱟ ᱨᱮᱜᱮ ᱵᱚᱸᱜᱟᱜᱼᱟ᱾ ᱤᱠᱷᱟᱹᱱ ᱟᱵᱚ ᱫᱚ 12 ᱪᱟᱸᱫᱚ ᱵᱟᱵᱚ ᱵᱚᱸᱜᱟᱭᱮᱜᱼᱟ, ᱡᱚᱛᱚ ᱟᱹᱛᱩ ᱨᱮᱜᱮ ᱯᱟᱞᱮ ᱢᱚᱬᱮ ᱜᱚᱴᱟᱝ ᱜᱟᱱ ᱵᱚ ᱵᱚᱸᱜᱟᱜ ᱠᱟᱱᱟ᱾ ᱪᱮᱫ ᱠᱚᱵᱚ ᱵᱚᱸᱜᱟᱜ ᱠᱟᱱᱟ? ᱮᱱᱮ ᱢᱟᱜᱽ ᱠᱚ, ᱟᱹᱥᱟᱹᱲᱤᱭᱟᱹ ᱠᱚ, ᱮᱨᱚᱜ ᱠᱚ, ᱤᱨᱥᱤᱫ ᱠᱚ, ᱤᱱᱟᱹ ᱠᱚᱵᱚ ᱵᱚᱸᱜᱟᱜ ᱠᱟᱱᱟ, ᱥᱚᱦᱨᱟᱭ᱾ ᱤᱱᱟᱹᱜ ᱜᱮ᱾ ᱛᱚ ᱤᱱᱟᱹ ᱡᱟᱦᱟᱸ ᱛᱤᱱᱟᱹᱜ ᱦᱚᱸᱵᱚ ᱥᱟᱵ ᱥᱟᱢᱴᱟᱣ ᱟᱠᱟᱫ, ᱵᱟᱵᱚ ᱩᱭᱦᱟᱹᱨ ᱟᱠᱟᱫ, ᱵᱟᱠᱚ ᱞᱟᱹᱭ ᱟᱠᱟᱫ ᱵᱚᱱᱟ, ᱤᱱᱟᱹ ᱨᱮᱦᱚᱸ ᱢᱤᱫ ᱛᱮ ᱵᱟ ᱡᱩᱢᱤᱫ ᱛᱮᱵᱚ ᱵᱚᱸᱜᱟ ᱵᱩᱨᱩᱜ ᱢᱟ᱾ ᱜᱟᱱ ᱫᱟᱲᱮᱭᱟᱜᱼᱟ ᱪᱮ ᱵᱚ ᱵᱟᱝᱟ? ᱢᱟ ᱩᱭᱦᱟᱹᱨ ᱯᱮ, ᱟᱭᱳ ᱦᱚᱲ ᱠᱚ, ᱟᱵᱚ ᱞᱮᱠᱟᱛᱮ ᱡᱩᱫᱤ ᱵᱚ ᱱᱮᱰᱟᱭᱟ, ᱜᱟᱱ ᱫᱟᱲᱮᱭᱟᱜᱼᱟ ᱪᱮ ᱵᱚ ᱵᱟᱝ? ᱵᱟᱝᱜᱮ, ᱵᱟᱝᱜᱮ, ᱟᱯᱮ ᱯᱮ ᱱᱮᱰᱟᱭᱟ, ᱟᱠᱚ ᱯᱮ ᱜᱮᱡ ᱜᱩᱨᱤᱡ ᱦᱚᱪᱚᱣᱟ᱾ ᱞᱟᱹᱭ ᱵᱟᱯᱮ ᱞᱟᱹᱭ ᱟᱠᱚᱣᱟ, ᱱᱚᱰᱮ ᱜᱮᱠᱚ ᱞᱟᱹᱭᱮᱜᱼᱟ᱾ ᱦᱮᱸ? ᱱᱚᱰᱮ ᱜᱮᱠᱚ ᱞᱟᱹᱭᱟ, ᱵᱟᱯᱮ ᱞᱟᱹᱭ ᱟᱠᱚᱣᱟ᱾ ᱦᱳᱭ, ᱤᱠᱷᱟᱹᱱ ᱵᱟᱰᱟᱭ ᱫᱚᱦᱚᱭ ᱢᱟ, ᱱᱩᱠᱩ ᱪᱷᱟᱹᱛᱤᱠ ᱫᱚ ᱢᱩᱞᱩᱜ 5 ᱢᱟᱦᱟ ᱨᱮᱦᱚᱸ ᱠᱚ ᱵᱚᱸᱜᱟᱜᱼᱟ᱾ ᱟᱨ ᱩᱱᱠᱩᱣᱟᱜ ᱫᱚ ᱦᱟᱱᱛᱮ ᱱᱟᱛᱮ ᱜᱮ ᱵᱟᱝᱟ᱾ ᱢᱟᱱᱮ ᱟᱠᱚᱣᱟᱜ ᱚᱱᱟ ᱜᱚᱬᱮᱥ ᱯᱩᱡᱟᱹ, ᱟᱠᱚᱣᱟᱜ ᱚᱱᱟ ᱥᱚᱨᱚᱥᱚᱛᱤ ᱯᱩᱡᱟᱹ, ᱟᱠᱚᱣᱟᱜ ᱱᱚᱣᱟ ᱱᱟᱣᱟ ᱡᱚᱢ, ᱱᱚᱣᱟ ᱠᱚ ᱢᱩᱞᱩᱜ 5 ᱢᱟᱦᱟ ᱨᱮᱜᱮ ᱠᱚ ᱵᱚᱸᱜᱟᱜᱼᱟ᱾ ᱟᱨ ᱩᱱᱠᱩ ᱦᱟᱱᱛᱮ ᱱᱟᱛᱮ ᱜᱮ ᱛᱟᱠᱚ ᱵᱟᱭ ᱦᱩᱭᱩᱜᱼᱟ᱾ ᱩᱱᱠᱩᱣᱟᱜ ᱠᱷᱟᱱ ᱟᱵᱚ ᱵᱚᱱ ᱯᱟᱸᱡᱟ ᱠᱟᱜ ᱠᱟᱱᱟ᱾ ᱦᱳᱭ, ᱱᱚᱜᱼᱚᱭ ᱡᱮ ᱱᱩᱠᱤᱱ ᱜᱚᱢᱠᱮ ᱠᱤᱱ ᱵᱟᱲᱟᱭᱟ, ᱱᱩᱠᱤᱱ ᱜᱚᱢᱠᱮ ᱠᱤᱱ ᱵᱟᱲᱟᱭᱮᱜᱼᱟ, ᱮᱱᱛᱮ ᱨᱮᱦᱚᱸ ᱱᱩᱠᱩ ᱟᱭᱳ ᱦᱚᱲ ᱠᱚ ᱥᱟᱞᱟᱜ ᱫᱩᱲᱩᱵ ᱠᱟᱛᱮ ᱫᱚ ᱵᱟᱹᱠᱤᱱ ᱞᱟᱹᱭ ᱟᱠᱚ ᱠᱟᱱᱟ᱾ ᱱᱚᱜᱼᱚ ᱱᱚᱣᱟ ᱜᱮ ᱫᱩᱨᱵᱷᱟᱜᱽᱭᱚ ᱫᱚ, ᱡᱮ ᱩᱱᱤ ᱫᱚ ᱪᱷᱟᱹᱛᱤᱠᱤᱡ ᱵᱚᱸᱜᱟ ᱠᱟᱱᱟᱭ, ᱯᱟᱹᱪᱷᱞᱟᱹ ᱨᱮᱠᱚ ᱠᱟᱰᱮᱡ ᱟᱭ ᱠᱟᱱᱟ, ᱜᱟᱯᱟ ᱫᱚᱠᱚ ᱜᱤᱰᱤ ᱠᱟᱭ ᱠᱟᱱᱟ᱾ ᱦᱳᱭ, ᱦᱳᱭ᱾ ᱦᱮᱸ, ᱮᱱᱦᱚᱸ ᱩᱱᱤ ᱫᱚᱠᱚ ᱥᱮᱵᱟᱭ ᱠᱟᱱ ᱜᱮᱭᱟ᱾ ᱵᱟᱝ, ᱟᱠᱚ ᱜᱮᱥᱮ ᱠᱚ ᱥᱮᱵᱟ ᱠᱮᱫᱮᱭᱟ, ᱟᱠᱚ ᱜᱮᱥᱮ ᱠᱚ ᱥᱮᱵᱟ ᱠᱮᱫᱮᱭᱟ, ᱮᱱᱦᱚᱸ ᱱᱩᱠᱤᱱ ᱫᱚ ᱵᱟᱹᱠᱤᱱ ᱞᱟᱹᱭ ᱠᱟᱱᱟ, ᱱᱩᱭ ᱫᱚ ᱟᱵᱚᱭᱤᱡ ᱵᱚᱸᱜᱟ ᱫᱚᱭ ᱵᱟᱝ ᱠᱟᱱᱟ ᱢᱮᱱᱛᱮ᱾ ᱚᱱᱟ ᱜᱚᱢᱠᱮ ᱵᱟᱠᱚ ᱯᱟᱹᱛᱭᱟᱹᱜᱼᱟ? ᱦᱮᱸ? ᱯᱟᱹᱛᱭᱟᱹᱜ ᱟᱠᱚ᱾ ᱟᱹᱵᱤᱱ ᱢᱤᱫ ᱫᱤᱱ ᱦᱚᱸ ᱵᱟᱹᱵᱤᱱ ᱞᱟᱹᱭ ᱟᱠᱟᱫ ᱠᱚᱣᱟ᱾ ᱟᱸᱡᱚᱢ ᱵᱤᱱ, ᱢᱤᱫ ᱫᱤᱱ ᱦᱚᱸ᱾ ᱵᱟᱝᱟ, ᱟᱸᱡᱚᱢ ᱵᱤᱱ, ᱟᱸᱡᱚᱢ ᱵᱤᱱ᱾ ᱵᱟᱝᱜᱮ᱾ ᱟᱸᱡᱚᱢ ᱯᱮ᱾ ᱟᱯᱮ ᱡᱟᱦᱟᱸ ᱯᱮ ᱞᱟᱹᱭᱟ, ᱤᱧ ᱟᱸᱡᱚᱢᱮᱜᱼᱟ᱾ ᱢᱤᱫ ᱫᱤᱱ ᱦᱚᱸ ᱟᱯᱮ ᱵᱟᱯᱮ ᱞᱟᱹᱭ ᱟᱠᱟᱫ ᱠᱚᱣᱟ ᱱᱚᱣᱟ ᱠᱟᱛᱷᱟ᱾ ᱵᱟᱝ, ᱵᱟᱝ᱾ ᱟᱨ ᱚᱠᱚᱭ ᱠᱚᱠᱚ ᱵᱚᱸᱜᱟᱭᱮᱜᱼᱟ, ᱟᱯᱮ ᱟᱸᱡᱚᱢ ᱯᱮ, ᱚᱠᱚᱭ ᱠᱚᱠᱚ ᱵᱚᱸᱜᱟᱭᱮᱜᱼᱟ, ᱦᱟᱯᱮ, ᱦᱟᱯᱮ, ᱱᱟᱥᱮᱱᱟᱜ ᱟᱯᱮ ᱛᱷᱤᱨᱩᱜ ᱯᱮ, ᱟᱸᱡᱚᱢ ᱯᱩᱨᱟᱹ ᱯᱮ ᱤᱧᱟᱹᱜ ᱠᱟᱛᱷᱟ᱾ ᱚᱠᱚᱭ ᱠᱚᱠᱚ ᱵᱚᱸᱜᱟᱭᱮᱜᱼᱟ, ᱨᱟᱛᱟ ᱡᱩᱣᱟᱹᱱ ᱠᱚᱲᱟ ᱠᱩᱲᱤ ᱠᱚ ᱵᱚᱸᱜᱟᱭᱮᱜᱼᱟ᱾ ᱟᱨ ᱩᱱᱠᱩ ᱡᱟᱦᱟᱸᱭ ᱠᱚ ᱦᱩᱱᱟᱹᱝ ᱱᱚᱣᱟ ᱪᱮᱫᱚᱜ ᱨᱮᱭᱟᱜ ᱠᱟᱛᱷᱟ, ᱩᱱᱠᱩ ᱱᱚᱣᱟ ᱟᱠᱷᱲᱟ ᱨᱮ ᱵᱟᱹᱱᱩᱜ ᱠᱚᱣᱟ᱾ ᱦᱟᱸᱰᱮ ᱠᱚ ᱩᱪᱟᱹᱲᱚᱜ ᱠᱟᱱᱟ᱾ ᱩᱱᱠᱩ ᱵᱟᱹᱱᱩᱜ ᱠᱚᱣᱟ᱾ ᱦᱟᱯᱮ ᱱᱟᱦᱟᱜ ᱟᱸᱡᱚᱢ ᱯᱩᱨᱟᱹ ᱯᱮ, ᱟᱯᱮ ᱫᱚ ᱛᱷᱤᱨ ᱠᱚᱜ ᱯᱮ᱾ ᱤᱧ ᱞᱟᱹᱭ ᱯᱩᱥᱴᱟᱹᱣ ᱟᱯᱮ ᱠᱟᱹᱱᱟᱹᱧ ᱯᱩᱨᱟᱹ ᱢᱤᱢᱤᱫᱴᱟᱹ ᱛᱮ᱾ ᱮᱨᱮᱲ ᱠᱟᱛᱮ ᱵᱟᱹᱧ ᱪᱟᱞᱟᱜᱼᱟ ᱱᱚᱰᱮ ᱠᱷᱚᱱ᱾ ᱦᱮᱸ᱾ ᱡᱟᱦᱟᱸ ᱛᱤᱱ ᱨᱮ ᱱᱟᱦᱟᱜ ᱵᱤᱥᱥᱚᱠᱚᱨᱢᱟ ᱯᱩᱡᱟ ᱦᱩᱭᱩᱜᱼᱟ, ᱧᱮᱞ ᱯᱮ, ᱡᱟᱦᱟᱸᱭ ᱠᱚᱣᱟᱜ ᱢᱚᱴᱚᱨ ᱥᱟᱭᱠᱮᱞ ᱢᱮᱱᱟᱜᱼᱟ, ᱩᱱᱠᱩ ᱠᱚ ᱵᱚᱸᱜᱟᱭᱟ᱾ ᱱᱩᱠᱩ ᱟᱭᱳ ᱦᱚᱲ ᱠᱚᱣᱟᱜ ᱫᱚ ᱵᱟᱹᱱᱩᱜᱼᱟ ᱢᱚᱴᱚᱨ ᱥᱟᱭᱠᱮᱞ, ᱱᱩᱠᱩ ᱫᱚ ᱵᱟᱠᱚ ᱵᱚᱸᱜᱟᱭᱟ᱾ ᱱᱩᱠᱩ ᱵᱟᱵᱟ ᱦᱚᱲ ᱠᱚᱣᱟᱜ ᱦᱚᱸ ᱵᱟᱹᱱᱩᱜᱼᱟ᱾ ᱤᱠᱷᱟᱹᱱ ᱩᱱᱠᱩ ᱫᱚ ᱵᱟᱠᱚ ᱵᱟᱲᱟᱭᱟ᱾ ᱦᱮᱸ, ᱟᱸᱡᱚᱢ ᱯᱮ, ᱱᱩᱠᱩ ᱫᱚ ᱵᱟᱠᱚ ᱵᱟᱲᱟᱭᱟ ᱡᱮ ᱱᱚᱣᱟ ᱫᱚ ᱟᱵᱚᱭᱤᱡ ᱵᱚᱸᱜᱟ ᱫᱚᱭ ᱵᱟᱝ ᱠᱟᱱᱟ ᱢᱮᱱᱛᱮ ᱫᱚ᱾ ᱮᱴᱟᱜ ᱦᱚᱲᱤᱡ ᱞᱮ ᱵᱚᱸᱜᱟ ᱠᱟᱱᱟ ᱢᱮᱱᱛᱮ᱾ ᱚᱱᱠᱟᱜᱮ ᱱᱚᱜᱼᱚᱭ ᱡᱟᱦᱟᱸ ᱜᱚᱬᱮᱥ ᱯᱩᱡᱟ ᱠᱚ ᱪᱮ ᱮᱢᱟᱱ ᱠᱚᱦᱚᱸ ᱠᱚ ᱢᱮᱱᱮᱫ ᱫᱚ, ᱱᱩᱠᱩ ᱫᱚ ᱵᱟᱝ ᱠᱟᱱᱟ ᱢᱮᱱᱛᱮ ᱫᱚ ᱵᱟᱠᱚ ᱵᱟᱲᱟᱭᱟ᱾ ᱚᱠᱚᱭ ᱞᱟᱹᱭ ᱟᱠᱚᱣᱟ? ᱱᱚᱜᱼᱚ ᱱᱚᱝᱠᱟᱱ ᱟᱠᱷᱲᱟ ᱨᱮᱜᱮ ᱦᱩᱱᱟᱹᱝ ᱛᱮᱦᱮᱧ ᱵᱚ ᱞᱟᱹᱭᱟᱫ ᱠᱚᱣᱟ ᱡᱮ ᱱᱩᱠᱩ ᱫᱚ ᱟᱵᱚᱭᱤᱡ ᱵᱚᱸᱜᱟ ᱫᱚᱠᱚ ᱵᱟᱝ ᱠᱟᱱᱟ᱾ ᱦᱳᱭ᱾ ᱟᱨ ᱜᱩᱨᱩ ᱜᱚᱢᱠᱮ ᱱᱚᱣᱟ ᱠᱟᱛᱷᱟᱭ ᱢᱮᱱ ᱦᱚᱴᱚ ᱟᱠᱟᱫᱼᱟ, ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱤᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱪᱮᱫ ᱮ ᱢᱮᱱ ᱟᱠᱟᱫᱼᱟ? ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱤᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱤᱠᱷᱟᱹᱱ ᱛᱮᱦᱮᱧ ᱟᱵᱚᱨᱤᱱ ᱦᱚᱲ ᱮᱴᱟᱜ ᱦᱚᱲᱟᱜ ᱰᱟᱦᱟᱨ, ᱮᱴᱟᱜ ᱦᱚᱲᱟᱜ ᱨᱚᱲ, ᱮᱴᱟᱜ ᱦᱚᱲᱟᱜ ᱠᱟᱹᱢᱤ ᱠᱟᱹᱥᱱᱤ ᱧᱮᱞ ᱠᱟᱛᱮ ᱯᱟᱹᱪᱷᱞᱟᱹ ᱨᱮᱠᱚ ᱠᱩᱫᱟᱹᱣ ᱟᱠᱟᱫ᱾